ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱥᱚᱞᱢᱟ ᱫᱤᱫᱤᱭᱟᱜ ᱟᱨ ᱢᱤᱫᱴᱮᱱ ᱥᱟᱱᱛᱷᱟᱞᱤ ᱯᱷᱤᱞᱢ ᱦᱤᱡᱩᱜ ᱠᱟᱱᱟ, ᱥᱚᱢᱨᱟ ᱥᱚᱨᱮᱱᱟᱜ ᱟᱨ ᱢᱤᱫᱴᱮᱱ ᱥᱟᱱᱛᱷᱟᱞᱤ ᱢᱩᱵᱷᱤ ᱦᱤᱡᱩᱜ ᱠᱟᱱᱟ, ᱟᱨ ᱯᱨᱮᱢ ᱫᱟᱣᱟᱜ ᱟᱨ ᱢᱤᱫᱴᱮᱱ ᱥᱟᱱᱛᱷᱟᱞᱤ ᱯᱷᱤᱞᱢ ᱦᱤᱡᱩᱜ ᱠᱟᱱᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱸᱡᱚᱢ ᱠᱮᱫᱟ ᱯᱮ ᱠᱤ ᱱᱚᱣᱟ ᱠᱷᱚᱱ ᱞᱟᱦᱟᱨᱮ ᱥᱟᱱᱛᱷᱟᱞᱤ ᱯᱷᱤᱞᱢ ᱤᱧ ᱨᱚᱲ ᱠᱮᱫᱟ, ᱥᱟᱱᱛᱷᱟᱞᱤ ᱢᱩᱵᱷᱤᱧ ᱨᱚᱲ ᱠᱮᱫᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱢᱩᱵᱷᱤ ᱟᱨ ᱯᱷᱤᱞᱢ ᱨᱮ ᱪᱮᱫ ᱟᱱᱛᱟᱨ ᱢᱮᱱᱟᱜᱼᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚᱣᱟᱜ ᱵᱷᱟᱨᱚᱛ ᱫᱤᱥᱚᱢ ᱨᱮᱫᱚ ᱵᱟᱨ ᱞᱮᱠᱟᱱᱟᱜ ᱤᱝᱞᱤᱥ ᱠᱚ ᱨᱚᱲ ᱛᱟᱦᱮᱱᱟ᱾ ᱯᱷᱟᱨᱥᱴ ᱫᱚ ᱦᱩᱭᱩᱜ ᱠᱟᱱ ᱛᱟᱵᱚᱱᱟ ᱟᱢᱮᱨᱤᱠᱟᱱ ᱤᱝᱞᱤᱥ, ᱟᱨ ᱥᱮᱠᱮᱱᱰ ᱱᱟᱢᱵᱟᱨ ᱨᱮᱫᱚ ᱡᱟᱦᱟᱸ ᱠᱚ ᱤᱭᱩᱡᱽ ᱛᱟᱦᱮᱱᱟ ᱚᱱᱟ ᱫᱚ ᱦᱩᱭᱩᱜ ᱠᱟᱱᱟ ᱵᱨᱤᱴᱤᱥ ᱤᱝᱞᱤᱥ᱾ ᱦᱟᱞᱟᱸᱠᱤ ᱵᱨᱤᱴᱤᱥ ᱤᱝᱞᱤᱥ ᱫᱚ ᱡᱟᱫᱟᱛᱟᱨ ᱤᱭᱩᱡᱽ ᱦᱩᱭᱩᱜ ᱠᱟᱱᱟ, ᱞᱮᱠᱤᱱ ᱱᱤᱛᱚᱜ ᱴᱟᱭᱤᱢ ᱨᱮᱫᱚ ᱟᱢᱮᱨᱤᱠᱟᱱ ᱤᱝᱞᱤᱥ ᱦᱚᱸ ᱡᱟᱫᱟᱛᱟᱨ ᱠᱚ ᱤᱭᱩᱡᱽ ᱮᱫᱟ᱾ ᱛᱚ ᱚᱱᱟ ᱜᱮᱵᱚᱱ ᱵᱟᱲᱟᱭᱟ ᱠᱤ ᱢᱩᱵᱷᱤ ᱫᱚ ᱦᱩᱭᱩᱜ ᱠᱟᱱᱟ ᱟᱢᱮᱨᱤᱠᱟᱱ ᱤᱝᱞᱤᱥ ᱨᱮ, ᱟᱨ ᱵᱨᱤᱴᱤᱥ ᱤᱝᱞᱤᱥ ᱨᱮᱫᱚ ᱦᱩᱭᱩᱜ ᱠᱟᱱᱟ ᱯᱷᱤᱞᱢ᱾ ᱵᱟᱱᱟᱨ ᱨᱮᱱᱟᱜ ᱢᱚᱛᱞᱚᱵ ᱫᱚ ᱢᱤᱫᱴᱮᱡ ᱜᱮ ᱦᱩᱭᱩᱜ ᱠᱟᱱᱟ, ᱞᱮᱠᱤᱱ ᱟᱞᱟᱜᱽ ᱟᱞᱟᱜᱽ ᱤᱝᱞᱤᱥ ᱠᱤ ᱣᱟᱡᱟ ᱛᱮ ᱱᱚᱣᱟ ᱫᱚ ᱟᱞᱟᱜᱽ ᱟᱞᱟᱜᱽ ᱧᱩᱛᱩᱢ ᱛᱮᱵᱚᱱ ᱵᱟᱲᱟᱭᱮᱫᱟ᱾ ᱩᱥᱠᱮ ᱵᱟᱫ ᱦᱩᱭᱩᱜ ᱠᱟᱱᱟ ᱟᱢᱮᱨᱤᱠᱟᱱ ᱤᱝᱞᱤᱥ ᱨᱮ ᱟᱜᱟᱨ ᱟᱵᱚ ᱥᱤᱱᱮᱢᱟ ᱦᱚᱞ ᱵᱚᱱ ᱪᱟᱞᱟᱜᱼᱟ, ᱛᱚ ᱚᱱᱟ ᱫᱚ ᱦᱩᱭᱩᱜ ᱠᱟᱱᱟ ᱢᱩᱵᱷᱤ ᱛᱷᱤᱭᱮᱴᱟᱨ᱾ ᱟᱜᱟᱨ ᱚᱱᱟᱜᱮ ᱵᱨᱤᱴᱤᱥ ᱤᱝᱞᱤᱥ ᱨᱮᱵᱚᱱ ᱨᱚᱲᱟ, ᱛᱚ ᱚᱱᱟ ᱫᱚ ᱦᱩᱭᱩᱜ ᱠᱟᱱ ᱛᱟᱵᱚᱱᱟ ᱥᱤᱱᱮᱢᱟ ᱦᱚᱞ᱾ ᱵᱟᱥ ᱱᱚᱣᱟ ᱜᱮ ᱟᱱᱛᱟᱨ ᱛᱟᱦᱮᱸ ᱞᱮᱱᱟ ᱜᱟᱛᱮ ᱠᱚ᱾ ᱛᱚ ᱱᱚᱣᱟ ᱠᱚ ᱪᱷᱳᱴᱟ ᱪᱷᱳᱴᱟ ᱡᱟᱦᱟᱸ ᱣᱟᱨᱰ ᱢᱮᱱᱟᱜᱼᱟ, ᱱᱚᱣᱟ ᱠᱚᱨᱮ ᱟᱞᱚᱯᱮ ᱠᱚᱱᱯᱷᱤᱭᱩᱡᱚᱜ ᱛᱟᱵᱚᱱᱟ᱾ ᱠᱟᱵᱷᱤ ᱠᱟᱵᱷᱟᱨ ᱯᱮ ᱟᱸᱡᱚᱢᱟ ᱠᱤ ᱤᱧ ᱦᱚᱸ ᱛᱷᱟᱢᱵᱱᱮᱞ ᱠᱚᱨᱮᱧ ᱚᱞ ᱵᱟᱲᱟ ᱟᱠᱟᱫᱼᱟ ᱥᱟᱱᱛᱷᱟᱞᱤ ᱯᱷᱤᱞᱢ, ᱠᱟᱵᱷᱤ ᱠᱟᱵᱷᱤᱧ ᱚᱞ ᱮᱫᱟ ᱥᱟᱱᱛᱷᱟᱞᱤ ᱢᱩᱵᱷᱤ, ᱢᱚᱞᱚᱝ ᱥᱤᱸᱫᱩᱨ ᱥᱟᱱᱛᱷᱟᱞᱤ ᱢᱩᱵᱷᱤ᱾ ᱛᱚᱵᱮ ᱜᱟᱛᱮ ᱠᱚ, ᱵᱟᱥ ᱱᱚᱣᱟ ᱜᱮ ᱰᱤᱯᱷᱟᱨᱮᱱᱥ ᱢᱮᱱᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱱᱚᱣᱟ ᱨᱮᱱᱟᱜ ᱟᱱᱛᱟᱨ᱾ ᱟᱨ ᱱᱤᱛᱚᱜ ᱡᱟᱦᱟᱸ ᱞᱟᱦᱟᱨᱤᱧ ᱞᱟᱹᱭ ᱠᱮᱫᱟ ᱠᱤ ᱥᱟᱱᱛᱷᱟᱞᱤ ᱯᱷᱤᱞᱢ ᱡᱟᱦᱟᱸ ᱥᱚᱞᱢᱟ ᱫᱤᱫᱤᱭᱟᱜ ᱯᱷᱤᱞᱢ ᱦᱤᱡᱩᱜ ᱠᱟᱱᱟ, ᱛᱚ ᱥᱚᱞᱢᱟ ᱫᱤᱫᱤ ᱡᱩᱨᱤ ᱯᱷᱤᱞᱢ ᱠᱮ ᱵᱟᱫ ᱫᱚ ᱠᱳᱭ ᱵᱷᱤ ᱯᱷᱤᱞᱢ ᱱᱤᱛ ᱦᱟᱹᱵᱤᱡ ᱛᱮ ᱵᱟᱱᱟᱣ ᱨᱮᱱᱟᱜ ᱟᱱᱟᱣᱩᱱᱥᱢᱮᱱᱴ ᱫᱚ ᱟᱹᱣᱨᱤ ᱟᱱᱟᱣᱩᱱᱥᱢᱮᱱᱴ ᱟᱭ ᱠᱤ ᱢᱤᱫᱴᱮᱱ ᱤᱧᱟᱹᱜ ᱯᱷᱤᱞᱢ ᱦᱤᱡᱩᱜ ᱠᱟᱱᱟ ᱢᱮᱱᱛᱮ᱾ ᱦᱟᱞᱟᱸᱠᱤ ᱪᱚᱨᱚᱠ ᱪᱤᱠᱟᱹᱲ 2 ᱨᱮᱱᱟᱜ ᱪᱟᱨᱪᱟ ᱫᱚ ᱠᱟᱯᱷᱤ ᱡᱳᱨ ᱥᱳᱨ ᱨᱮ ᱛᱟᱦᱮᱸ ᱞᱮᱱᱟ᱾ ᱟᱭᱢᱟ ᱦᱚᱲ ᱠᱚ ᱢᱮᱱᱮᱫ ᱛᱟᱦᱮᱱᱟ ᱠᱤ ᱪᱚᱨᱚᱠ ᱪᱤᱠᱟᱹᱲ 2 ᱵᱟᱱᱟᱜᱼᱟ᱾ ᱠᱷᱩᱫ ᱥᱚᱢᱨᱟ ᱥᱚᱨᱮᱱ, ᱡᱟᱦᱟᱸ ᱫᱚ ᱪᱚᱨᱚᱠ ᱪᱤᱠᱟᱹᱲ ᱨᱮᱱ ᱰᱟᱭᱨᱮᱠᱴᱚᱨ, ᱩᱱᱤᱭᱮ ᱢᱮᱱ ᱞᱮᱫᱟ ᱠᱤ ᱪᱚᱨᱚᱠ ᱪᱤᱠᱟᱹᱲ 2 ᱟᱞᱮ ᱞᱮ ᱵᱮᱱᱟᱣᱟ ᱦᱟᱸᱜ᱾ ᱦᱟᱞᱟᱸᱠᱤ ᱚᱱᱟ ᱨᱮᱱᱟᱜ ᱥᱩᱴᱤᱝ ᱠᱚᱫᱚ ᱱᱤᱛᱚᱜ ᱵᱟᱝ ᱥᱴᱟᱨᱴ ᱠᱟᱱᱟ, ᱞᱮᱠᱤᱱ ᱦᱤᱡᱩᱜ ᱠᱟᱱ ᱴᱟᱭᱤᱢ ᱨᱮ ᱟᱥ ᱢᱮᱱᱟᱜᱼᱟ ᱠᱤ ᱱᱚᱝᱠᱟᱱᱟᱜ, ᱭᱟᱱᱤ ᱪᱚᱨᱚᱠ ᱪᱤᱠᱟᱹᱲ 2 ᱥᱟᱱᱛᱷᱟᱞᱤ ᱯᱷᱤᱞᱢ ᱡᱟᱹᱨᱩᱲ ᱠᱚ ᱡᱟᱹᱨᱩᱲ ᱵᱟᱱᱟᱜ ᱛᱟᱵᱚᱱᱟ᱾ ᱵᱟᱥ ᱟᱯᱮ ᱡᱚᱛᱚ ᱦᱚᱲ ᱚᱰᱤᱭᱮᱱᱥ ᱠᱚᱢᱮᱱᱴ ᱛᱟᱵᱚᱱ ᱯᱮ ᱠᱤ ᱪᱚᱨᱚᱠ ᱪᱤᱠᱟᱹᱲ 2 ᱪᱟᱦᱤᱭᱮ᱾ ᱛᱚ ᱢᱮ ᱵᱤ ᱟᱜᱟᱨ ᱟᱵᱚ ᱵᱚᱱ ᱠᱚᱢᱮᱱᱴ ᱵᱟᱲᱟ ᱞᱮᱠᱷᱟᱱ ᱭᱟ ᱟᱵᱚ ᱠᱚᱣᱟᱜ ᱵᱷᱤᱰᱤᱭᱳ ᱠᱚᱠᱚ ᱧᱮᱞ ᱵᱟᱲᱟ ᱞᱮᱠᱷᱟᱱ ᱩᱱᱠᱩ ᱥᱟᱱᱛᱷᱟᱞᱤ ᱮᱠᱴᱟᱨ ᱠᱚ ᱛᱷᱚᱲᱟ ᱜᱟᱱ ᱱᱚᱣᱟ ᱠᱮ ᱯᱨᱚᱛᱤ ᱫᱷᱮᱭᱟᱱ ᱠᱚ ᱮᱢᱟᱜ ᱢᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱤᱱᱯᱷᱚᱨᱢᱮᱴᱤᱵᱷ ᱟᱨ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾